ᱦᱟᱭ ᱯᱷᱨᱮᱱᱰᱥ, ᱤᱧ ᱜᱮ ᱵᱟᱦᱟᱫᱩᱨ ᱥᱚᱨᱮᱱ᱾ ᱤᱧ ᱯᱟᱦᱴᱟ ᱠᱷᱚᱱ ᱯᱳᱭᱞᱳ ᱨᱮ ᱥᱟᱱᱟᱢ ᱠᱚ ᱞᱟᱥᱟᱲᱦᱮᱫ ᱜᱚᱰ ᱡᱚᱦᱟᱨ᱾ ᱛᱮᱦᱮᱧ ᱟᱯᱮ ᱠᱚ ᱥᱟᱢᱟᱝ ᱨᱮ ᱟᱨ ᱢᱤᱫᱴᱟᱝ ᱵᱷᱤᱰᱤᱭᱳ ᱟᱹᱜᱩ ᱠᱟᱛᱮ ᱤᱧ ᱥᱮᱴᱮᱨ ᱟᱠᱟᱱᱟ᱾ ᱟᱹᱰᱤ ᱤᱢᱯᱚᱨᱴᱮᱱᱴ ᱵᱷᱤᱰᱤᱭᱳ ᱠᱟᱱᱟ᱾ ᱡᱟᱦᱟᱸᱭ ᱠᱚᱯᱮ ᱧᱮᱞᱮᱫ ᱠᱷᱟᱱ ᱫᱚ ᱢᱩᱪᱟᱹᱫ ᱫᱷᱟᱹᱵᱤᱡ ᱧᱮᱞ ᱛᱟᱵᱚᱱ ᱯᱮ, ᱟᱨ ᱵᱟᱝᱠᱷᱟᱱ ᱫᱚ ᱪᱮᱫ ᱦᱚᱸ ᱵᱟᱝ ᱯᱮ ᱵᱩᱡᱷᱟᱹᱣ ᱫᱟᱲᱮᱭᱟᱜᱼᱟ ᱪᱮᱫ ᱠᱷᱟᱹᱛᱤᱨ ᱱᱚᱣᱟ ᱵᱷᱤᱰᱤᱭᱳᱧ ᱵᱮᱱᱟᱣ ᱞᱮᱫᱼᱟ᱾ ᱚᱱᱟ ᱠᱷᱟᱹᱛᱤᱨ ᱥᱟᱱᱟᱢ ᱠᱚᱧ ᱱᱮᱦᱚᱨ ᱠᱚᱣᱟ, ᱥᱟᱱᱟᱢ ᱠᱚᱜᱮ ᱱᱚᱣᱟ ᱵᱷᱤᱰᱤᱭᱳ ᱧᱮᱞ ᱪᱟᱵᱟᱭ ᱛᱟᱵᱚᱱ ᱯᱮ᱾ ᱟᱹᱰᱤ ᱵᱷᱟᱹᱜᱤ ᱡᱤᱱᱤᱥᱤᱧ ᱞᱟᱹᱭ ᱞᱟᱹᱜᱤᱫᱼᱟ ᱟᱨ ᱟᱹᱰᱤ ᱤᱢᱯᱚᱨᱴᱮᱱᱴ ᱡᱤᱱᱤᱥ ᱠᱟᱱᱟ ᱟᱵᱚ ᱢᱟᱹᱱᱢᱤ ᱡᱤᱵᱚᱱ ᱵᱟᱠᱷᱨᱟ, ᱢᱟᱹᱱᱢᱤ ᱡᱤᱣᱤ ᱵᱟᱠᱷᱨᱟ᱾ ᱛᱚ ᱟᱨ ᱢᱤᱫ ᱠᱟᱛᱷᱟᱧ ᱞᱟᱹᱭ ᱥᱚᱫᱚᱨᱟ, ᱡᱟᱦᱟᱸᱭ ᱠᱚ ᱱᱤᱛᱚᱜ ᱱᱚᱣᱟ ᱪᱮᱱᱮᱞ ᱯᱮ ᱧᱮᱞᱮᱫ ᱠᱷᱟᱱ ᱫᱚ ᱱᱚᱣᱟ ᱪᱮᱱᱮᱞ ᱥᱟᱵᱥᱠᱨᱟᱭᱤᱵ ᱛᱟᱵᱚᱱ ᱯᱮ, ᱪᱮᱫᱟᱜ ᱥᱮ ᱟᱹᱞᱤᱧᱟᱜ ᱵᱷᱤᱰᱤᱭᱳ, ᱢᱮᱱᱫᱚ ᱵᱟᱦᱟᱫᱩᱨ ᱥᱚᱨᱮᱱᱟᱜ ᱵᱷᱤᱰᱤᱭᱳ ᱧᱮᱞᱮᱫᱼᱟ ᱠᱚ ᱟᱹᱰᱤ ᱜᱟᱱ ᱦᱚᱲ, ᱱᱤᱛᱚᱜ ᱫᱷᱟᱹᱵᱤᱡ ᱛᱮ ᱥᱩᱫᱷᱩ 15% ᱦᱚᱲ ᱜᱮᱠᱚ ᱥᱟᱵᱥᱠᱨᱟᱭᱤᱵ ᱠᱟᱜᱼᱟ᱾ ᱟᱨᱦᱚᱸ ᱛᱟᱦᱮᱸᱭᱮᱱᱟ ᱠᱚ 85% ᱦᱚᱲ ᱫᱚ ᱱᱤᱛ ᱫᱷᱟᱹᱵᱤᱡ ᱟᱹᱣᱨᱤ ᱠᱚ ᱥᱟᱵᱥᱠᱨᱟᱭᱤᱵᱟ, ᱢᱟᱱᱮ BS entertainment channel. 100% ᱠᱷᱚᱡ ᱥᱩᱫᱷᱩ 15% ᱦᱚᱲ ᱜᱮᱠᱚ ᱥᱟᱵᱥᱠᱨᱟᱭᱤᱵ ᱠᱟᱜᱼᱟ, 15% ᱦᱚᱲ ᱜᱮᱠᱚ ᱥᱟᱵᱥᱠᱨᱟᱭᱤᱵ ᱠᱟᱜᱼᱟ᱾ ᱟᱹᱰᱤ ᱜᱟᱱ ᱦᱚᱲ ᱵᱟᱹᱠᱤ ᱢᱮᱱᱟᱜ ᱠᱚᱣᱟ, ᱠᱷᱟᱹᱞᱤ ᱠᱚ ᱧᱮᱞᱮᱜᱼᱟ ᱵᱷᱤᱰᱤᱭᱳ, ᱢᱮᱱᱠᱷᱟᱱ ᱵᱟᱠᱚ ᱥᱟᱵᱥᱠᱨᱟᱭᱤᱵᱮᱜᱼᱟ᱾ ᱚᱱᱟ ᱠᱷᱟᱹᱛᱤᱨ ᱥᱟᱱᱟᱢ ᱠᱚᱴᱷᱮᱱ ᱱᱮᱦᱚᱨ, ᱥᱟᱵᱥᱠᱨᱟᱭᱤᱵ ᱛᱟᱵᱚᱱ ᱯᱮ, ᱪᱮᱫᱟᱜ ᱥᱮ ᱟᱯᱮ ᱠᱚᱯᱮ ᱥᱟᱵᱥᱠᱨᱟᱭᱤᱵ ᱞᱮᱠᱷᱟᱱ ᱟᱞᱮ ᱠᱚᱞᱮ ᱨᱟᱹᱥᱠᱟᱹᱜᱼᱟ, ᱟᱞᱮ ᱠᱚᱞᱮ ᱨᱟᱹᱥᱠᱟᱹᱜ ᱠᱷᱟᱱ ᱟᱨᱦᱚᱸ ᱵᱷᱤᱰᱤᱭᱳ ᱞᱮ ᱵᱮᱱᱟᱣᱟ᱾ ᱱᱚᱣᱟ ᱞᱚᱠᱰᱟᱣᱩᱱ ᱠᱚᱨᱮ ᱦᱚᱸ ᱟᱯᱮ ᱠᱚᱞᱮ ᱞᱟᱸᱫᱟ ᱦᱚᱪᱚ ᱯᱮᱭᱟ᱾ ᱫᱮᱞᱟ ᱛᱚᱵᱮ ᱛᱮᱦᱮᱧᱟᱜ ᱵᱷᱤᱰᱤᱭᱳ ᱥᱮᱱ ᱵᱚᱱ ᱪᱟᱞᱟᱣ ᱞᱮᱱ ᱜᱮ᱾ ᱛᱮᱦᱮᱧᱟᱜ ᱵᱷᱤᱰᱤᱭᱳ ᱫᱚ ᱦᱩᱭᱩᱜ ᱠᱟᱱᱟ ᱜᱩᱡᱩᱜ ᱤᱫᱤ ᱠᱟᱛᱮ᱾ ᱜᱩᱡᱩᱜ ᱢᱮᱱᱫᱚ ᱟᱹᱰᱤ ᱨᱚᱠᱚᱢ ᱜᱩᱡᱩᱜ ᱢᱮᱱᱟᱜᱼᱟ, ᱢᱮᱱᱠᱷᱟᱱ ᱤᱧ ᱡᱟᱦᱟᱸ ᱠᱟᱛᱷᱟᱧ ᱞᱟᱹᱭᱮᱜᱼᱟ ᱚᱱᱟ ᱜᱩᱡᱩᱜ ᱫᱚ ᱦᱩᱭᱩᱜ ᱠᱟᱱᱟ ᱥᱩᱭᱥᱟᱭᱤᱰ᱾ ᱥᱤᱫᱷᱟᱹ ᱞᱟᱹᱭ ᱞᱮᱠᱷᱟᱱ ᱫᱚ ᱥᱩᱭᱥᱟᱭᱤᱰ᱾ ᱥᱩᱭᱥᱟᱭᱤᱰ ᱢᱮᱱᱫᱚ ᱦᱚᱴᱚᱜ ᱨᱮ ᱵᱟᱵᱮᱨ ᱠᱟᱛᱮ ᱫᱟᱨᱮ ᱨᱮᱢ ᱟᱠᱟᱜᱼᱟ, ᱵᱤᱥ ᱵᱩᱛᱩᱞᱮᱢ ᱧᱩᱭᱟ, ᱟᱨ ᱵᱟᱠᱷᱟᱡ ᱫᱚ ᱴᱨᱮᱱ ᱦᱤᱡᱩᱜ ᱠᱟᱱᱟᱢ ᱫᱚᱱ ᱠᱷᱟᱸᱡᱚᱜᱼᱟ ᱴᱨᱮᱱ ᱢᱟᱲᱟᱝ ᱨᱮ᱾ ᱱᱚᱜᱼᱚᱭ ᱱᱚᱝᱠᱟᱱ ᱜᱩᱡᱩᱜ ᱟᱞᱚᱯᱮ ᱜᱩᱡᱩᱜ ᱛᱟᱵᱚᱱᱟ᱾ ᱢᱟᱹᱱᱢᱤ ᱡᱟᱱᱟᱢ ᱫᱚ ᱟᱹᱰᱤ ᱢᱟᱨᱟᱝ ᱡᱟᱱᱟᱢ ᱠᱟᱱᱟ, ᱠᱟᱹᱴᱤᱡ ᱵᱩᱡᱷᱟᱹᱜ ᱛᱟᱵᱚᱱ ᱯᱮ᱾ ᱢᱟᱹᱱᱢᱤ ᱡᱟᱱᱟᱢ ᱫᱚ ᱡᱷᱚᱛᱚ ᱠᱷᱚᱡ ᱥᱨᱮᱥᱴᱷᱚ, ᱢᱮᱱᱫᱚ ᱡᱷᱚᱛᱚ ᱠᱷᱚᱡ ᱢᱟᱨᱟᱝ ᱡᱟᱱᱟᱢ ᱱᱚᱣᱟ ᱫᱷᱟᱹᱨᱛᱤ ᱯᱩᱨᱤ ᱨᱮ᱾ ᱚᱱᱟ ᱠᱷᱟᱹᱛᱤᱨ ᱟᱞᱚᱯᱮ ᱜᱩᱡᱩᱜ ᱛᱟᱵᱚᱱᱟ᱾ ᱜᱩᱡᱩᱜ ᱫᱚ ᱱᱚᱝᱠᱟ ᱫᱚ ᱦᱟᱸᱜ ᱦᱤᱡᱩᱜᱼᱟ ᱟᱡ ᱟᱡ ᱛᱮᱫᱚ᱾ ᱦᱚᱭ ᱵᱟᱹᱨᱰᱩ ᱛᱮᱵᱚᱱ ᱚᱴᱟᱝᱚᱜ ᱠᱟᱱᱟ, ᱵᱟᱹᱫᱽ ᱨᱮᱵᱚᱱ ᱥᱤᱭᱳᱜ ᱠᱟᱱᱟ, ᱴᱟᱴᱠᱟ ᱜᱮ ᱪᱮᱴᱮᱨ ᱧᱩᱨᱩᱜᱼᱟ, ᱰᱷᱟᱭᱰᱷᱩᱭ ᱵᱤᱡᱽᱞᱤ, ᱜᱩᱡᱩᱜ ᱟᱵᱚᱱ ᱚᱸᱰᱮ᱾ ᱦᱚᱨ ᱛᱮᱵᱚᱱ ᱥᱮᱱᱚᱜ ᱠᱟᱱᱟ, ᱮᱠᱥᱤᱰᱮᱱᱴᱚᱜᱼᱟ ᱵᱚᱱ, ᱱᱚᱣᱟ ᱠᱚᱫᱚ ᱵᱟᱝ ᱞᱟᱹᱭᱚᱜᱚᱜᱼᱟ᱾ ᱚᱲᱟᱜ ᱨᱮᱢ ᱜᱤᱛᱤᱡ ᱟᱠᱟᱱᱟ, ᱠᱟᱸᱛ ᱞᱟᱸᱫᱩᱲᱚᱜᱼᱟ, ᱱᱚᱣᱟ ᱠᱚᱫᱚ ᱵᱟᱝ ᱞᱟᱹᱭᱚᱜᱚᱜᱼᱟ᱾ ᱱᱚᱣᱟ ᱠᱚ ᱠᱟᱛᱷᱟ ᱫᱚ ᱵᱟᱝᱟ, ᱚᱱᱮ ᱡᱮ ᱵᱟᱰᱟᱭ ᱛᱩᱞᱩᱡ ᱛᱮᱦᱮᱧ ᱫᱚ ᱵᱤᱥᱤᱧ ᱧᱩᱭᱟ ᱟᱨ ᱛᱮᱦᱮᱧ ᱫᱚᱧ ᱜᱩᱡᱩᱜᱼᱟ, ᱚᱱᱮ ᱡᱮᱧ ᱵᱟᱰᱟᱭ ᱛᱩᱞᱩᱡ ᱤᱧ ᱜᱩᱡᱩᱜ ᱠᱟᱱ ᱫᱚ, ᱚᱱᱟ ᱜᱩᱡᱩᱜ ᱫᱚ ᱟᱞᱚᱵᱚᱱ ᱜᱩᱡᱩᱜ ᱢᱟ᱾ ᱪᱮᱫᱟᱜ ᱤᱧ ᱞᱟᱹᱭᱮᱜᱼᱟ? ᱨᱤᱥᱮᱱᱴᱞᱤ ᱢᱤᱫᱴᱮᱱ ᱜᱷᱚᱴᱚᱱᱟ ᱜᱷᱚᱴᱟᱣ ᱠᱟᱱᱟ ᱟᱞᱮ ᱟᱹᱛᱩ ᱥᱩᱨ ᱨᱮ, ᱥᱩᱫᱷᱩ ᱟᱞᱮ ᱟᱹᱛᱩ ᱥᱩᱨ ᱨᱮ᱾ ᱢᱮᱱᱫᱚ ᱱᱚᱣᱟ ᱠᱟᱛᱷᱟ ᱫᱚ ᱦᱩᱭᱩᱜ ᱠᱟᱱᱟ ᱟᱵᱚ ᱟᱹᱛᱩ ᱨᱮᱱᱟᱜ, ᱡᱟᱦᱟᱸ ᱟᱹᱛᱩ ᱨᱮ ᱜᱷᱚᱴᱚᱱᱟ ᱜᱷᱚᱴᱟᱣ ᱠᱟᱱᱟ, ᱚᱱᱟ ᱟᱹᱛᱩ ᱫᱚ ᱦᱩᱭᱩᱜ ᱠᱟᱱᱟ ᱫᱷᱟᱱᱥᱩᱲᱟᱹ ᱟᱹᱛᱩ᱾ ᱟᱞᱮ ᱫᱚ ᱦᱟᱸᱜ ᱨᱟᱥᱜᱳᱵᱤᱱᱫᱯᱩᱨ ᱵᱞᱚᱠ ᱟᱨ ᱰᱤᱥᱴ ᱛᱟᱞᱮ ᱫᱚ ᱢᱚᱭᱩᱨᱵᱷᱚᱸᱡᱽ ᱟᱨ ᱥᱴᱮᱴ ᱛᱟᱞᱮ ᱫᱚ ᱦᱟᱸᱜ ᱩᱲᱤᱥᱥᱟ, ᱵᱷᱟᱨᱚᱛ ᱫᱤᱥᱚᱢ ᱵᱷᱤᱛᱤᱨ ᱨᱮᱜᱮ ᱦᱟᱸᱜ ᱢᱮᱱᱟᱜ ᱠᱟᱜᱼᱟ᱾ ᱛᱚ ᱱᱚᱣᱟ ᱡᱟᱭᱜᱟ ᱨᱮᱱᱟᱜ ᱥᱤᱪᱩᱭᱮᱥᱚᱱ ᱟᱹᱰᱤ ᱠᱷᱟᱨᱟᱯ ᱟᱠᱟᱱᱟ᱾ ᱢᱟᱱᱮ ᱩᱱᱠᱤᱱ ᱵᱟᱨ ᱦᱚᱲ ᱠᱤᱱ ᱥᱩᱭᱥᱟᱭᱤᱰ ᱠᱟᱜᱼᱟ ᱢᱤᱫ ᱛᱮ, ᱢᱤᱫᱴᱟᱝ ᱠᱚᱲᱟ ᱢᱤᱫᱴᱟᱝ ᱠᱩᱲᱤ᱾ ᱢᱟᱱᱮ ᱢᱚᱱᱮ ᱢᱚᱱᱮ ᱛᱮᱞᱮ ᱵᱷᱟᱹᱵᱤᱭᱮᱜᱼᱟ ᱩᱱᱠᱤᱱ ᱫᱚᱠᱤᱱ ᱫᱩᱞᱟᱹᱲ ᱠᱟᱜᱼᱟ, ᱫᱩᱞᱟᱹᱲᱤᱭᱟᱹ ᱠᱤᱱ ᱥᱩᱭᱥᱟᱭᱤᱰ ᱠᱟᱜᱼᱟ᱾ ᱟᱪᱪᱷᱟ, ᱫᱩᱞᱟᱹᱲᱤᱭᱟᱹ ᱥᱩᱭᱥᱟᱭᱤᱰ ᱨᱮᱱᱟᱜ ᱢᱤᱫᱴᱟᱝ ᱠᱟᱨᱚᱱ ᱦᱩᱭ ᱫᱟᱲᱮᱭᱟᱜᱼᱟ ᱪᱮᱫ? ᱴᱮᱱᱥᱚᱱ᱾ ᱠᱷᱩᱵ ᱠᱤᱱ ᱴᱮᱱᱥᱚᱱ ᱟᱠᱟᱱᱟ, ᱤᱱᱟᱹ ᱯᱚᱨᱮ ᱠᱤᱱ ᱥᱩᱭᱥᱟᱭᱤᱰ ᱠᱟᱜᱼᱟ᱾ ᱛᱚ ᱱᱚᱣᱟ ᱴᱮᱱᱥᱚᱱ ᱤᱫᱤ ᱠᱟᱛᱮ ᱦᱟᱸᱜ ᱟᱨ ᱢᱤᱫ ᱵᱟᱨ ᱵᱷᱤᱰᱤᱭᱳᱧ ᱵᱮᱱᱟᱣᱟ, ᱢᱮᱱᱠᱷᱟᱱ ᱛᱮᱦᱮᱧ ᱫᱚ ᱴᱮᱱᱥᱚᱱ ᱤᱫᱤ ᱠᱟᱛᱮ ᱫᱚ ᱦᱟᱸᱜ ᱵᱟᱹᱧ ᱰᱤᱥᱠᱚᱥᱮᱜᱼᱟ᱾ ᱛᱚ ᱩᱱᱠᱤᱱᱟᱜ ᱡᱮ ᱪᱮᱫ ᱠᱷᱟᱹᱛᱤᱨ ᱠᱤᱱ ᱥᱩᱭᱥᱟᱭᱤᱰ ᱠᱮᱫ ᱫᱚ, ᱚᱱᱟ ᱤᱫᱤ ᱠᱟᱛᱮ ᱱᱟᱥᱮᱱᱟᱜ ᱦᱟᱱᱛᱮ ᱱᱟᱛᱮ ᱠᱟᱛᱷᱟ ᱦᱟᱸᱜ ᱤᱧ ᱨᱚᱲ ᱧᱚᱜᱟ, ᱚᱠᱟ ᱠᱚᱪᱚᱝ ᱦᱟᱸᱜ ᱴᱷᱤᱠ, ᱚᱠᱟ ᱠᱚᱪᱚᱝ ᱵᱷᱩᱞ, ᱟᱸᱡᱚᱢ ᱛᱟᱵᱚᱱ ᱯᱮ᱾ ᱟᱪᱪᱷᱟ, ᱫᱩᱞᱟᱹᱲ ᱠᱟᱜᱼᱟ ᱠᱤᱱ ᱢᱤᱫᱴᱟᱝ ᱠᱚᱲᱟ ᱢᱤᱫᱴᱟᱝ ᱠᱩᱲᱤ, ᱟᱹᱰᱤ ᱵᱷᱟᱹᱜᱤ ᱠᱤᱱ ᱫᱩᱞᱟᱹᱲ ᱠᱟᱜᱼᱟ, ᱟᱹᱰᱤ ᱨᱚᱢᱚᱡᱽ ᱠᱤᱱ ᱫᱩᱞᱟᱹᱲ ᱠᱟᱜᱼᱟ, ᱟᱹᱰᱤ ᱵᱮᱥ᱾ ᱫᱩᱞᱟᱹᱲ, ᱡᱟᱦᱟᱸ ᱛᱤᱱᱟᱹᱜ ᱜᱮ ᱫᱩᱞᱟᱹᱲᱤᱭᱟᱹ ᱢᱮᱱᱟᱜ ᱠᱚᱣᱟ, ᱫᱩᱞᱟᱹᱲᱤᱭᱟᱹ ᱵᱟᱠᱷᱨᱟ ᱫᱚ ᱥᱟᱨᱟ ᱜᱷᱟᱹᱲᱤ ᱜᱮ ᱠᱚᱲᱟ ᱠᱩᱲᱤ ᱧᱮᱯᱮᱞ, ᱥᱟᱨᱟ ᱜᱷᱟᱹᱲᱤ ᱯᱷᱳᱱ ᱠᱚᱛᱮ ᱨᱚᱯᱚᱲ, ᱱᱚᱣᱟ ᱠᱚᱫᱚ ᱟᱹᱰᱤ ᱨᱳᱢᱟᱱᱴᱤᱠ ᱜᱮ ᱵᱩᱡᱷᱟᱹᱜᱼᱟ, ᱟᱹᱰᱤ ᱵᱮᱥ ᱜᱮ ᱵᱩᱡᱷᱟᱹᱜᱼᱟ᱾ ᱱᱚᱣᱟ ᱨᱮᱱᱟᱜ ᱢᱩᱪᱟᱹᱫ ᱫᱚ ᱦᱩᱭᱩᱜ ᱠᱟᱱᱟ ᱵᱟᱯᱞᱟ, ᱟᱨ ᱵᱟᱠᱷᱟᱡ ᱫᱚ ᱟᱺᱜᱤᱨ ᱠᱟᱛᱮᱫ ᱵᱟᱯᱞᱟ, ᱱᱚᱝᱠᱟ ᱵᱮᱥᱛᱮ ᱵᱟᱯᱞᱟ, ᱵᱟᱠᱷᱟᱡ ᱫᱚ ᱟᱺᱜᱤᱨ ᱠᱟᱛᱮᱫ ᱵᱟᱯᱞᱟ᱾ ᱱᱚᱜᱼᱚᱭ ᱱᱚᱣᱟ ᱠᱚᱜᱮ ᱦᱟᱸᱜ᱾ ᱡᱚᱠᱷᱚᱱ ᱚᱲᱟᱜ ᱦᱚᱲ ᱠᱚ ᱵᱟᱰᱟᱭᱮᱜᱼᱟ, ᱩᱱᱠᱤᱱᱟᱜ ᱵᱷᱤᱛᱤᱨ ᱨᱮ ᱢᱤᱫᱴᱟᱝ ᱠᱚᱱᱴᱨᱳᱵᱷᱟᱨᱥᱤ ᱛᱮᱭᱟᱨᱚᱜ ᱠᱟᱱᱟ᱾ ᱢᱮᱱ ᱫᱚ ᱦᱩᱭᱮᱛᱚ ᱦᱟᱹᱱᱠᱩ ᱚᱲᱟᱜ ᱨᱮᱱ ᱵᱟᱠᱚ ᱠᱩᱥᱤᱜ ᱠᱟᱱᱟ, ᱱᱟᱹᱠᱩ ᱚᱲᱟᱜ ᱨᱮᱱ ᱯᱟᱹᱨᱤ ᱵᱟᱠᱚ ᱠᱩᱥᱤᱜ ᱠᱟᱱᱟ᱾ ᱚᱱᱟ ᱵᱷᱤᱛᱤᱨ ᱨᱮ ᱱᱟᱹᱠᱤᱱ ᱡᱩᱫᱤ ᱵᱟᱹᱠᱤᱱ ᱨᱚᱯᱚᱲ ᱫᱟᱲᱮᱭᱟᱜ ᱠᱟᱱᱟ, ᱛᱚᱵᱮ ᱢᱟ ᱟᱹᱰᱤ ᱢᱟᱨᱟᱝ ᱤᱥᱩ ᱠᱟᱱᱟ᱾ ᱢᱩᱪᱟᱹᱫ ᱨᱮ ᱱᱚᱝᱠᱟᱱ ᱠᱮᱥ ᱨᱮ ᱪᱮᱫ ᱠᱚ ᱪᱤᱠᱟᱹᱭᱟ? ᱡᱚᱠᱷᱚᱱ ᱡᱷᱚᱛᱚ ᱦᱚᱲ ᱢᱚᱛ ᱪᱟᱵᱟᱜᱼᱟ, ᱢᱩᱪᱟᱹᱫ ᱨᱮᱫᱚ ᱱᱩᱠᱩ ᱫᱚᱠᱚ ᱜᱩᱡᱩᱜᱼᱟ, ᱜᱩᱡᱩᱜ ᱰᱟᱦᱟᱨ ᱜᱮᱠᱚ ᱟᱯᱱᱟᱨᱟ᱾ ᱛᱟᱨᱯᱚᱨᱮ ᱡᱟᱦᱟᱸ ᱞᱮᱠᱟ ᱨᱮᱜᱮ ᱯᱟᱹᱥᱤᱜ ᱟᱠᱚ, ᱵᱟᱠᱷᱟᱡ ᱫᱚᱠᱚ ᱵᱤᱥ ᱠᱚ ᱧᱩᱭᱟ, ᱜᱩᱡᱩᱜ ᱟᱠᱚ, ᱱᱚᱣᱟ ᱫᱷᱟᱹᱨᱛᱤ ᱯᱩᱨᱤ ᱠᱷᱚᱡ ᱵᱟᱵᱚᱱ ᱛᱟᱦᱮᱱᱟ᱾ ᱱᱟᱥᱮᱱᱟᱜ ᱵᱚᱱ ᱵᱩᱡᱷᱟᱹᱜᱼᱟ, ᱵᱷᱤᱛᱤᱨ ᱧᱚᱜ ᱵᱚᱱ ᱥᱮᱱᱚᱜᱼᱟ᱾ ᱢᱟᱹᱱᱢᱤ ᱡᱤᱵᱚᱱ ᱫᱚ ᱟᱹᱰᱤ ᱢᱟᱨᱟᱝ ᱡᱤᱵᱚᱱ, ᱵᱚᱦᱚᱜ ᱨᱮ ᱵᱩᱫᱷᱤ ᱦᱮᱱᱟᱜ ᱛᱟᱵᱚᱱᱟ, ᱚᱱᱟ ᱥᱟᱞᱟᱜ ᱛᱮ ᱵᱤᱵᱮᱠ ᱠᱚᱦᱚᱸ ᱢᱮᱱᱟᱜᱼᱟ, ᱡᱮ ᱚᱠᱟ ᱴᱷᱤᱠ ᱚᱠᱟ ᱵᱷᱩᱞ, ᱚᱱᱟ ᱵᱚᱱ ᱵᱩᱡᱷᱟᱹᱣ ᱫᱟᱲᱮᱭᱟᱜ ᱠᱟᱱᱟ᱾ ᱤᱧ ᱫᱚ ᱛᱟᱹᱨᱩᱵ ᱫᱚ ᱵᱟᱝ ᱠᱟᱹᱱᱟᱹᱧ, ᱢᱤᱫᱴᱟᱝ ᱜᱤᱧ ᱩᱭᱦᱟᱹᱨᱟ ᱡᱮ ᱦᱚᱲᱤᱧ ᱧᱮᱞ ᱠᱮᱫᱮᱭᱟᱹᱧ ᱜᱮᱨ ᱠᱮᱫᱮᱭᱟ, ᱡᱟᱦᱟᱸᱭ ᱜᱤᱧ ᱧᱮᱞᱮᱫ ᱠᱚᱣᱟᱧ ᱜᱮᱨ ᱠᱚᱣᱟᱧ, ᱡᱚᱢ ᱠᱚᱣᱟ, ᱤᱧᱟᱹᱜ ᱡᱮᱦᱮᱛᱩ ᱨᱮᱸᱜᱮᱡ ᱤᱧ ᱠᱟᱱᱟ᱾ ᱛᱚ ᱩᱱᱠᱩ ᱡᱮ ᱡᱟᱱᱣᱟᱨ ᱡᱟᱦᱟᱸ ᱛᱤᱱᱟᱹᱜ ᱢᱮᱱᱟᱜ ᱠᱚᱣᱟ, ᱩᱱᱠᱩ ᱫᱚ ᱢᱤᱢᱤᱫᱴᱟᱝ ᱠᱚ ᱵᱩᱡᱷᱟᱹᱜᱼᱟ, ᱢᱮᱱᱠᱷᱟᱱ ᱢᱟᱹᱱᱢᱤ ᱫᱚ ᱩᱱᱠᱩ ᱠᱷᱚᱡ ᱦᱚᱸ ᱡᱷᱚᱛᱚ ᱠᱷᱚᱡ ᱢᱟᱨᱟᱝ ᱨᱮ ᱢᱮᱱᱟᱭᱟ, ᱪᱮᱛᱟᱱ ᱨᱮ ᱢᱮᱱᱟᱭᱟ, ᱡᱷᱚᱛᱚ ᱠᱷᱚᱱᱮ ᱢᱟᱨᱟᱝᱟᱭ᱾ ᱚᱱᱟ ᱠᱷᱟᱹᱛᱤᱨ ᱠᱟᱛᱷᱟ ᱫᱚ ᱦᱩᱭᱩᱜ ᱠᱟᱱᱟ, ᱡᱩᱫᱤ ᱚᱲᱟᱜ ᱦᱚᱲ ᱵᱟᱝ ᱠᱚ ᱠᱩᱥᱤᱜ ᱠᱟᱱᱟ, ᱪᱮᱫᱟᱜ ᱵᱚᱭᱦᱟ ᱯᱮ ᱜᱩᱡᱩᱜ ᱠᱟᱱᱟ? ᱡᱟᱦᱟᱸ ᱥᱮᱱ ᱜᱮ ᱧᱩᱨᱩᱜ ᱯᱮᱥᱮ 10-20 ᱵᱚᱪᱷᱚᱨ ᱵᱟᱠᱷᱨᱟ, ᱮᱱᱛᱮ ᱨᱮᱦᱚᱸ ᱟᱞᱚ ᱯᱮ ᱜᱩᱡᱩᱜᱼᱟ᱾ ᱠᱚᱲᱟ ᱠᱩᱲᱤ ᱨᱚᱯᱚᱲ ᱢᱤᱫᱩᱜ ᱯᱮ ᱟᱨ ᱡᱟᱦᱟᱸ ᱥᱮᱫ ᱜᱮ ᱩᱴᱷᱟᱹᱣ ᱡᱚᱝᱟᱜ ᱯᱮ, ᱢᱮᱱᱠᱷᱟᱱ ᱵᱟᱧᱪᱟᱣ ᱨᱮ ᱛᱟᱦᱮᱸ ᱠᱚᱜ ᱯᱮ᱾ ᱱᱚᱰᱮ ᱵᱟᱝ ᱦᱟᱸᱰᱮ, ᱛᱮᱦᱮᱧ ᱵᱟᱝ ᱜᱟᱯᱟ, ᱡᱟᱦᱟᱸ ᱛᱤᱥ ᱦᱤᱞᱳᱜ ᱯᱮ ᱨᱩᱣᱟᱹᱲ ᱦᱤᱡᱩᱜ ᱠᱷᱟᱱ, ᱡᱷᱚᱛᱚᱱᱟᱜ ᱥᱚᱢᱚᱥᱥᱟ ᱨᱮᱱᱟᱜ ᱥᱚᱢᱟᱫᱷᱟᱱ ᱫᱚ ᱦᱩᱭ ᱠᱚᱜᱼᱟ ᱤᱱᱟᱹᱜ ᱛᱮᱫᱚ᱾ ᱨᱟᱹᱜᱤ ᱚᱠᱛᱚ ᱨᱮ, ᱚᱱᱮ ᱡᱮ ᱨᱟᱹᱜᱤ ᱚᱠᱛᱚ ᱨᱮ ᱡᱟᱦᱟᱸ ᱰᱤᱥᱤᱥᱚᱱ ᱵᱚᱱ ᱦᱟᱛᱟᱣᱟ, ᱚᱱᱟ ᱰᱤᱥᱤᱥᱚᱱ ᱫᱚ ᱛᱤᱥ ᱨᱮᱦᱚᱸ ᱵᱟᱭ ᱴᱷᱤᱠᱟᱭ, ᱥᱩᱫᱷᱩ ᱵᱟᱹᱲᱤᱡ ᱜᱮᱭᱟ᱾ ᱯᱩᱨᱟᱹ ᱨᱮᱭᱟᱲ ᱵᱚᱦᱚᱜ, ᱡᱟᱦᱟᱸ ᱞᱮᱠᱟ ᱵᱟᱠᱚ ᱞᱟᱹᱭᱟ ᱴᱷᱚᱱᱰᱟ ᱢᱟᱭᱤᱱᱰ ᱨᱮ, ᱢᱟᱱᱮ ᱨᱮᱭᱟᱲᱮᱢ ᱛᱟᱦᱮᱸ ᱠᱚᱜᱼᱟ, ᱯᱩᱨᱟᱹ ᱠᱩᱞᱮᱢ ᱛᱟᱦᱮᱸ ᱠᱚᱜᱼᱟ, ᱤᱱᱟᱹ ᱚᱠᱛᱚ ᱨᱮ ᱡᱟᱦᱟᱱᱟᱜ ᱮᱢ ᱰᱤᱥᱟᱭᱤᱰᱟ, ᱚᱱᱟ ᱫᱚ ᱟᱹᱰᱤ ᱢᱟᱨᱟᱝ, ᱢᱟᱱᱮ ᱟᱹᱰᱤ ᱢᱟᱨᱟᱝ ᱫᱤᱥᱟᱹ ᱩᱫᱩᱜ ᱮ ᱮᱢᱟᱢᱟᱭ, ᱟᱹᱰᱤ ᱵᱮᱥ ᱰᱤᱥᱤᱥᱚᱱ ᱚᱱᱟ ᱫᱚ ᱦᱩᱭᱩᱜᱼᱟ᱾ ᱟᱨ ᱡᱚ ᱨᱟᱹᱜᱤ ᱚᱠᱛᱚ ᱨᱮ, ᱠᱷᱟᱹᱯᱟᱹᱨᱤ ᱚᱠᱛᱚ ᱨᱮ ᱡᱟᱦᱟᱸ ᱰᱤᱥᱟᱭᱤᱰ ᱦᱩᱭᱩᱜᱼᱟ, ᱚᱱᱟ ᱫᱚ ᱟᱹᱰᱤ ᱮᱴᱠᱮᱴᱚᱬᱮ, ᱟᱹᱰᱤ ᱮᱴᱟᱜ ᱥᱮᱱ ᱜᱮ ᱜᱚᱦᱚᱲ ᱤᱫᱤ ᱢᱮᱭᱟ, ᱩᱱᱤ ᱫᱚ ᱜᱩᱡᱩᱜ ᱰᱟᱦᱟᱨ ᱥᱮᱱ ᱜᱮ ᱜᱚᱦᱚᱲ ᱤᱫᱤ ᱢᱮᱭᱟ᱾ ᱦᱟᱱᱟ ᱵᱟᱝ ᱱᱟᱣᱟ, ᱱᱟᱣᱟᱧ ᱪᱤᱠᱟᱹᱭᱟ, ᱦᱟᱱᱟᱧ ᱪᱤᱠᱟᱹᱭᱟ, ᱱᱟᱹᱭᱤᱧ ᱜᱚᱡᱮᱭᱟ, ᱱᱟᱹᱭᱤᱧ ᱜᱚᱡᱮᱭᱟ, ᱡᱩᱫᱤ ᱵᱟᱢ ᱜᱚᱡᱮᱭᱟ, ᱤᱧ ᱨᱮᱦᱚᱧ ᱜᱩᱡᱩᱜᱼᱟ᱾ ᱱᱚᱜᱼᱚᱭ ᱱᱚᱝᱠᱟ ᱠᱟᱛᱷᱟ᱾ ᱨᱤᱭᱮᱞ ᱠᱟᱛᱷᱟ ᱜᱮ, ᱱᱚᱣᱟ ᱠᱚᱫᱚ ᱨᱤᱭᱮᱞ ᱠᱟᱛᱷᱟ ᱜᱮ᱾ ᱚᱱᱟ ᱠᱷᱟᱹᱛᱤᱨ ᱚᱱᱠᱟᱱ ᱚᱱᱟ ᱨᱟᱹᱜᱤ ᱚᱠᱛᱚ ᱠᱚᱨᱮ ᱜᱮ ᱱᱩᱠᱩ ᱫᱚᱠᱚ ᱰᱤᱥᱟᱭᱤᱰᱮᱜᱼᱟ ᱡᱮ ᱪᱮᱫ ᱞᱟᱝ ᱪᱤᱠᱟᱹᱭᱟ᱾ ᱟᱯᱮ ᱚᱲᱟᱜ ᱦᱚᱲ ᱵᱟᱠᱚ ᱨᱟᱹᱡᱤ ᱞᱮᱱᱟ, ᱟᱞᱮ ᱚᱲᱟᱜ ᱦᱚᱲ ᱦᱚᱸ ᱵᱟᱠᱚ ᱨᱟᱹᱡᱤ ᱞᱮᱱᱟ, ᱟᱞᱟᱝ ᱢᱟ ᱵᱟᱠᱚ ᱧᱟᱯᱟᱢ ᱦᱚᱪᱚ ᱟᱞᱟᱝ ᱠᱟᱱᱟ, ᱟᱞᱟᱝ ᱫᱚ ᱵᱟᱞᱟᱝ ᱵᱟᱯᱞᱟ ᱫᱟᱲᱮᱭᱟᱜᱼᱟ ᱱᱚᱣᱟ ᱡᱟᱱᱟᱢ ᱨᱮᱫᱚ, ᱦᱟᱱᱟ ᱡᱟᱱᱟᱢ ᱨᱮᱦᱚᱸ ᱞᱟᱝ ᱵᱟᱯᱞᱟᱜ ᱜᱮᱭᱟ ᱫᱩᱞᱟᱹᱲᱤ᱾ ᱫᱮ ᱛᱚᱵᱮ ᱟᱞᱟᱝ ᱫᱚᱞᱟᱝ ᱜᱚᱡ ᱞᱮᱱ ᱜᱮ, ᱢᱤᱫ ᱛᱮᱞᱟᱝ ᱜᱩᱡᱩᱜᱼᱟ, ᱤᱧ ᱢᱟᱲᱟᱝ ᱦᱚᱸ ᱵᱟᱝᱟ, ᱟᱢ ᱢᱟᱲᱟᱝ ᱦᱚᱸ ᱵᱟᱝᱟ, ᱯᱟᱹᱥᱤ ᱟᱞᱟᱝ ᱢᱤᱫ ᱛᱮ᱾ ᱡᱩᱫᱤ ᱛᱟᱭᱚᱢ ᱢᱟᱲᱟᱝ ᱟᱞᱟᱝ, ᱯᱟᱞᱮ ᱟᱢᱮᱢ ᱵᱟᱧᱪᱟᱜᱼᱟ᱾ ᱤᱧ ᱡᱩᱫᱤ ᱢᱟᱲᱟᱝ ᱤᱧ ᱜᱩᱡᱩᱜᱼᱟ, ᱯᱟᱞᱮ ᱟᱢ ᱵᱟᱢ ᱯᱟᱹᱥᱤᱜᱼᱟ᱾ ᱟᱢ ᱡᱩᱫᱤ ᱢᱟᱲᱟᱝ ᱮᱢ ᱯᱟᱹᱥᱤᱜᱼᱟ, ᱯᱟᱞᱮ ᱤᱧ ᱵᱟᱹᱧ ᱯᱟᱹᱥᱤᱜᱼᱟ᱾ ᱚᱱᱟ ᱠᱷᱟᱹᱛᱤᱨ ᱢᱤᱫ ᱛᱮᱜᱮ 1, 2, 3 ᱞᱟᱹᱭ ᱠᱟᱛᱮ ᱢᱤᱫ ᱫᱷᱟᱣ ᱨᱮ ᱱᱩᱠᱩ ᱫᱚᱠᱚ ᱥᱩᱭᱥᱟᱭᱤᱰᱟ᱾ ᱚᱱᱠᱟ ᱠᱟᱛᱷᱟ᱾ ᱛᱚ ᱱᱚᱝᱠᱟᱱ ᱠᱮᱥ ᱨᱮᱫᱚ ᱟᱞᱚᱯᱮ ᱥᱩᱭᱥᱟᱭᱤᱰ ᱛᱟᱵᱚᱱᱟ᱾ ᱡᱟᱦᱟᱸ ᱥᱮᱫ ᱜᱮ ᱨᱚᱯᱚᱲ ᱢᱤᱫᱩᱜ ᱛᱮ ᱧᱤᱨᱩᱜ ᱯᱮ᱾ ᱡᱟᱦᱟᱸ ᱜᱷᱚᱴᱚᱱᱟ ᱦᱟᱸᱜ ᱟᱞᱮ ᱥᱮᱫ ᱨᱮ ᱜᱷᱚᱴᱟᱣ ᱟᱠᱟᱱᱟ, ᱚᱱᱟ ᱜᱷᱚᱴᱚᱱᱟ ᱤᱫᱤ ᱠᱟᱛᱮ ᱢᱤᱫ ᱯᱟᱥᱴᱟᱧ ᱵᱷᱟᱹᱵᱤ ᱛᱤᱭᱳᱜ ᱠᱟᱜ ᱛᱮ ᱚᱱᱟ ᱫᱚ ᱦᱟᱸᱜ ᱤᱧ ᱞᱟᱹᱭᱮᱜᱼᱟ᱾ ᱡᱩᱫᱤ ᱦᱟᱸᱜ ᱚᱱᱟ ᱠᱮᱥ ᱡᱩᱫᱤ ᱱᱚᱝᱠᱟ ᱦᱩᱭ ᱠᱚᱜᱼᱟ, ᱫᱩᱞᱟᱹᱲᱤᱭᱟᱹ ᱩᱱᱠᱤᱱ ᱡᱩᱫᱤ ᱠᱤᱱ ᱥᱩᱭᱥᱟᱭᱤᱰ ᱠᱟᱜ ᱠᱷᱟᱱ ᱦᱟᱸᱜ, ᱚᱱᱟ ᱜᱷᱚᱴᱚᱱᱟᱧ ᱞᱟᱹᱭᱮᱜᱼᱟ᱾ ᱟᱨ ᱡᱩᱫᱤ ᱢᱟᱨᱰᱟᱨ ᱠᱮᱥ ᱠᱟᱱᱟ, ᱛᱚᱵᱮ ᱢᱟ ᱦᱟᱸᱜ ᱟᱥᱟᱢᱤ ᱡᱟᱦᱟᱸᱭ ᱦᱟᱸᱜ ᱠᱨᱟᱭᱤᱢ ᱠᱟᱜᱼᱟᱭ, ᱡᱟᱦᱟᱸᱭ ᱦᱟᱸᱜ ᱠᱨᱤᱢᱤᱱᱟᱞ ᱠᱟᱱᱟᱭ, ᱩᱱᱤ ᱫᱚ ᱦᱟᱸᱜ ᱠᱚ ᱥᱟᱵᱮᱭᱟ ᱯᱩᱞᱤᱥ ᱤᱱᱵᱷᱮᱥᱴᱤᱜᱮᱥᱚᱱ ᱠᱟᱛᱮ᱾ ᱚᱱᱟ ᱫᱚ ᱵᱷᱮᱜᱟᱨ ᱠᱮᱥ ᱠᱟᱱᱟ, ᱚᱱᱟ ᱠᱟᱛᱷᱟ ᱫᱚ ᱱᱚᱰᱮ ᱫᱚ ᱵᱟᱝ ᱰᱤᱥᱟᱭᱤᱰ ᱦᱩᱭᱩᱜ ᱠᱟᱱᱟ᱾ ᱟᱨ ᱡᱩᱫᱤ ᱦᱚᱸᱠᱚ ᱠᱨᱟᱭᱤᱢ ᱠᱟᱜᱼᱟ, ᱵᱟᱨᱭᱟ ᱫᱩᱞᱟᱹᱲᱤᱭᱟᱹ ᱡᱩᱫᱤ ᱠᱚ ᱜᱚᱡ ᱠᱟᱜ ᱠᱤᱱᱟ, ᱛᱚᱵᱮ ᱫᱚ ᱚᱠᱚᱭ ᱠᱚ ᱜᱚᱡ ᱠᱟᱠᱤᱱᱟ? ᱢᱟᱱᱮ ᱠᱨᱟᱭᱤᱢ ᱠᱟᱜᱼᱟ ᱠᱚ ᱚᱠᱚᱭ? ᱱᱤᱦᱟᱹᱛᱤ ᱯᱷᱮᱢᱤᱞᱤ ᱦᱚᱲ ᱜᱮ ᱦᱟᱸᱜ ᱠᱚ ᱦᱩᱭ ᱠᱚᱜᱼᱟ᱾ ᱩᱱᱠᱩ ᱵᱷᱤᱛᱤᱨ ᱨᱮ ᱚᱠᱚᱭ ᱪᱚᱝ ᱦᱟᱸᱜ ᱜᱩᱱᱰᱟ ᱢᱟᱭᱤᱱᱰ ᱵᱟᱞᱟᱭ ᱛᱟᱦᱮᱸ ᱠᱚᱜᱼᱟ, ᱚᱠᱚᱭ ᱪᱚᱝ ᱵᱷᱤᱞᱤᱭᱟᱱ ᱞᱮᱠᱟᱱ ᱦᱚᱲᱮ ᱛᱟᱦᱮᱸ ᱠᱚᱜᱼᱟᱭ, ᱩᱱᱠᱤᱱ ᱮ ᱜᱚᱡ ᱠᱟᱹᱠᱤᱱᱟᱭ᱾ ᱟᱨ ᱵᱟᱠᱷᱟᱡ ᱫᱚ ᱦᱟᱸᱜ ᱚᱠᱚᱭ ᱪᱚᱝ ᱥᱩᱯᱟᱨᱤ ᱠᱤᱞᱟᱨ ᱯᱩᱭᱥᱟᱹ ᱠᱚ ᱮᱢ ᱠᱟᱭᱟ, ᱢᱟ ᱜᱚᱡ ᱠᱤᱱ ᱢᱮ, ᱚᱱᱠᱟᱱ ᱠᱚ ᱠᱚ ᱛᱟᱦᱮᱸ ᱠᱚᱜᱼᱟ ᱠᱤᱪᱷᱤ ᱵᱤᱨᱳᱫᱷᱤ᱾ ᱟᱨ ᱵᱟᱠᱷᱟᱡ ᱫᱚ ᱣᱟᱱ ᱥᱟᱭᱤᱰ ᱞᱚᱵᱷᱚᱨ ᱡᱟᱦᱟᱸ ᱠᱚ ᱛᱟᱦᱮᱸ ᱠᱚᱜ ᱫᱚ, ᱥᱟᱭᱤᱰ ᱨᱮᱠᱚ ᱞᱚᱵᱷ ᱠᱚᱣᱟ, ᱟᱢ ᱤᱧᱤᱡ ᱵᱟᱢ ᱦᱩᱭᱩᱜᱼᱟ ᱛᱚ ᱚᱠᱚᱭᱤᱡ ᱦᱚᱸ ᱵᱟᱢ ᱦᱩᱭᱩᱜᱼᱟ, ᱟᱢ ᱦᱚᱧ ᱜᱚᱡ ᱢᱮᱭᱟ, ᱟᱢ ᱡᱟᱢᱟᱭ ᱦᱚᱧ ᱜᱚᱡᱮᱭᱟ, ᱟᱢᱤᱡ ᱫᱩᱞᱟᱹᱲᱤᱭᱟᱹ ᱦᱚᱧ ᱜᱚᱡᱮᱭᱟ, ᱱᱚᱝᱠᱟᱱ ᱠᱚ ᱦᱚᱸᱠᱚ ᱛᱟᱦᱮᱱᱟ᱾ ᱚᱱᱟ ᱫᱚ ᱯᱩᱞᱤᱥ ᱠᱮᱥ, ᱚᱱᱟ ᱠᱟᱛᱷᱟ ᱫᱚ ᱵᱟᱝ ᱰᱤᱥᱟᱭᱤᱰ ᱦᱩᱭᱩᱜ ᱠᱟᱱᱟ᱾ ᱱᱚᱜᱼᱚᱭ ᱡᱮ ᱡᱩᱫᱤ ᱦᱟᱸᱜ ᱦᱩᱭ ᱠᱚᱜᱼᱟ ᱥᱩᱭᱥᱟᱭᱤᱰ, ᱱᱚᱜᱼᱚᱭ ᱡᱮ ᱰᱤᱯᱨᱮᱥᱚᱱ ᱨᱮ ᱪᱟᱞᱟᱣ ᱠᱟᱛᱮ ᱡᱟᱦᱟᱸᱭ ᱠᱚ ᱥᱩᱭᱥᱟᱭᱤᱰ, ᱩᱱᱠᱩ ᱠᱟᱛᱷᱟ᱾ ᱤᱧ ᱱᱚᱣᱟ ᱤᱫᱤ ᱠᱟᱛᱮ, ᱰᱤᱯᱨᱮᱥᱚᱱ ᱤᱫᱤ ᱠᱟᱛᱮ ᱟᱹᱰᱤ ᱜᱟᱱ ᱵᱷᱤᱰᱤᱭᱳᱧ ᱵᱮᱱᱟᱣ ᱟᱠᱟᱫᱼᱟ, ᱢᱮᱱᱠᱷᱟᱱ ᱟᱹᱰᱤ ᱜᱟᱱ ᱦᱚᱲ ᱵᱟᱵᱚᱱ ᱧᱮᱞᱮᱫᱼᱟ ᱥᱮ᱾ ᱡᱩᱫᱤ ᱵᱚᱱ ᱧᱮᱞᱮᱫᱼᱟ, ᱵᱟᱵᱚᱱ ᱥᱟᱵᱥᱠᱨᱟᱭᱤᱵ ᱮᱫᱼᱟ᱾ ᱢᱤᱫ ᱫᱷᱟᱣ ᱵᱚᱱ ᱧᱮᱞ ᱠᱮᱫᱼᱟ, ᱥᱮᱠᱮᱱᱰ ᱵᱷᱤᱰᱤᱭᱳ ᱵᱟᱝ ᱦᱤᱡᱩᱜᱼᱟ, ᱪᱮᱫᱟᱜ ᱥᱮ ᱵᱟᱵᱚᱱ ᱥᱟᱵᱥᱠᱨᱟᱭᱤᱵ ᱠᱟᱜᱼᱟ᱾ ᱥᱟᱵᱥᱠᱨᱟᱭᱤᱵ ᱟᱵᱚᱱ ᱪᱮᱱᱮᱞ, ᱛᱚᱵᱮ ᱛᱚ ᱥᱮᱠᱮᱱᱰ ᱵᱷᱤᱰᱤᱭᱳ ᱦᱚᱸ ᱦᱤᱡᱩᱜᱼᱟ ᱟᱵᱚ ᱴᱷᱮᱡ᱾ ᱛᱚ ᱵᱟᱦᱟᱫᱩᱨ ᱥᱚᱨᱮᱱ ᱫᱚ ᱪᱮᱫ ᱠᱟᱛᱷᱟᱭ ᱞᱟᱹᱭᱮᱫᱼᱟᱭ ᱵᱚᱱ ᱟᱸᱡᱚᱢᱟ ᱛᱚᱵᱮ ᱛᱚ᱾ ᱟᱨ ᱵᱟᱠᱷᱟᱡ ᱫᱚ ᱱᱚᱜᱼᱚᱭ ᱱᱚᱝᱠᱟ ᱵᱚᱱ ᱜᱚᱡ ᱜᱤᱰᱤ ᱪᱟᱵᱟᱜᱼᱟ, ᱥᱩᱭᱥᱟᱭᱤᱰ ᱪᱟᱵᱟᱭᱟᱵᱚᱱ᱾ ᱟᱞᱚᱯᱮ ᱜᱩᱡᱩᱜ ᱛᱟᱵᱚᱱᱟ, ᱡᱟᱦᱟᱱᱟᱜ ᱮᱴᱠᱮᱴᱚᱬᱮ ᱜᱮ ᱯᱷᱮᱢᱤᱞᱤ ᱨᱮ ᱦᱩᱭᱮᱱ, ᱚᱱᱟ ᱫᱩᱞᱟᱹᱲᱤᱭᱟᱹ ᱠᱟᱛᱷᱟ ᱫᱚ ᱵᱟᱹᱧ ᱞᱟᱹᱭᱮᱜᱼᱟ, ᱮᱴᱟᱜ ᱦᱚᱲ ᱦᱚᱸ ᱟᱞᱚᱯᱮ ᱥᱩᱭᱥᱟᱭᱤᱰᱟ᱾ ᱪᱮᱫᱟᱜ ᱥᱮ ᱟᱹᱰᱤ ᱤᱢᱯᱚᱨᱴᱟᱱᱴ ᱠᱟᱛᱷᱟ ᱠᱟᱱᱟ ᱱᱚᱣᱟ ᱫᱚ, ᱟᱹᱰᱤ ᱢᱟᱨᱟᱝ ᱠᱟᱛᱷᱟ ᱠᱟᱱᱟ ᱡᱩᱫᱤ ᱩᱭᱦᱟᱹᱨ ᱛᱤᱭᱳᱜ ᱞᱮᱠᱷᱟᱱ᱾ ᱟᱨ ᱵᱟᱠᱷᱟᱡ ᱫᱚ ᱟᱹᱰᱤ ᱦᱩᱰᱤᱧ ᱦᱩᱰᱤᱧ᱾ ᱢᱟᱹᱱᱢᱤ ᱡᱤᱵᱚᱱ ᱫᱚ ᱟᱹᱰᱤ ᱢᱟᱨᱟᱝᱟ, ᱠᱷᱟᱹᱞᱤ ᱠᱷᱟᱹᱞᱤ ᱛᱮᱫᱚ ᱟᱞᱚᱵᱚᱱ ᱵᱚᱨᱵᱟᱫ ᱜᱤᱰᱤᱭ ᱢᱟ᱾ ᱟᱵᱚ ᱡᱩᱫᱤ ᱥᱚᱢᱟᱡᱽ ᱵᱟᱵᱚᱱ ᱥᱮᱵᱟ ᱫᱟᱲᱮᱭᱟᱜ ᱠᱟᱱᱟ, ᱥᱚᱢᱟᱡᱽ ᱨᱮᱱ ᱦᱚᱲ ᱥᱟᱞᱟᱜ ᱵᱟᱵᱚᱱ ᱢᱮᱥᱟ ᱫᱟᱲᱮᱭᱟᱜ ᱠᱟᱱᱟ, ᱴᱷᱤᱠ ᱜᱮᱭᱟ, ᱮᱠᱞᱟ ᱵᱟᱧᱪᱟᱜ ᱛᱟᱵᱚᱱ ᱯᱮ, ᱮᱱᱛᱮ ᱨᱮᱦᱚᱸ ᱥᱩᱭᱥᱟᱭᱤᱰ ᱫᱚ ᱟᱞᱚᱯᱮ ᱥᱩᱭᱥᱟᱭᱤᱰ ᱛᱟᱵᱚᱱᱟ᱾ ᱟᱨ ᱱᱚᱣᱟ ᱵᱷᱤᱰᱤᱭᱳ ᱱᱤᱛᱚᱜ ᱡᱟᱦᱟᱸ ᱛᱤᱱᱟᱹᱜ ᱦᱚᱲ ᱜᱮᱯᱮ ᱧᱮᱞᱮᱜᱼᱟ, ᱱᱚᱣᱟ ᱵᱷᱤᱰᱤᱭᱳ ᱥᱮᱭᱟᱨ ᱛᱟᱵᱚᱱ ᱯᱮ᱾ ᱪᱮᱫᱟᱜ ᱥᱮ ᱟᱯᱮᱭᱟᱜ ᱥᱮᱭᱟᱨ ᱤᱫᱤ ᱠᱟᱛᱮ ᱯᱟᱞᱮ ᱪᱚᱝ ᱚᱠᱚᱭ ᱦᱚᱲ ᱪᱚᱝ ᱮ ᱧᱮᱞᱟᱭ ᱟᱨ ᱩᱱᱤ ᱥᱩᱭᱥᱟᱭᱤᱰ ᱠᱷᱚᱱᱮ ᱵᱟᱧᱪᱟᱜᱼᱟᱭ᱾ ᱡᱩᱫᱤ ᱢᱤᱫ ᱦᱚᱲᱟᱜ ᱦᱚᱸ ᱡᱤᱵᱚᱱ ᱡᱩᱫᱤ ᱵᱟᱧᱪᱟᱜ ᱠᱟᱱ ᱛᱟᱭᱟ ᱱᱚᱣᱟ ᱵᱷᱤᱰᱤᱭᱳ ᱤᱫᱤ ᱠᱟᱛᱮ, ᱛᱚᱵᱮ ᱤᱧ ᱫᱚ ᱪᱮᱫ ᱤᱧ ᱞᱟᱹᱭᱟ, from the bottom of my heart, ᱯᱩᱨᱟᱹᱯᱩᱨᱤ ᱩᱱᱤ ᱦᱚᱲ ᱫᱚ ᱟᱹᱰᱤ ᱟᱹᱰᱤ ᱥᱟᱨᱦᱟᱣ ᱤᱧ ᱮᱢᱟᱭᱟ᱾ ᱟᱨ ᱤᱧ ᱫᱚ ᱟᱹᱰᱤ ᱨᱟᱹᱥᱠᱟᱹᱧ ᱵᱩᱡᱷᱟᱹᱣᱟ, ᱱᱩᱱᱟᱹᱜ ᱨᱟᱹᱥᱠᱟᱹᱧ ᱵᱩᱡᱷᱟᱹᱣᱟ, ᱞᱟᱹᱭ ᱵᱟᱝ ᱜᱟᱱᱚᱜᱼᱟ᱾ ᱟᱨ ᱤᱧᱟᱹᱜ ᱱᱚᱣᱟ ᱠᱚ ᱠᱟᱛᱷᱟ ᱫᱚ ᱠᱚᱢᱮᱰᱤ ᱟᱠᱟᱨ ᱛᱮ ᱟᱞᱚᱯᱮ ᱦᱟᱛᱟᱣ ᱛᱟᱵᱚᱱᱟ, ᱪᱮᱫᱟᱜ ᱥᱮ ᱵᱟᱦᱟᱫᱩᱨ ᱥᱚᱨᱮᱱ ᱫᱚᱭ ᱠᱚᱢᱮᱰᱤᱭᱟᱭ, ᱯᱟᱹᱛᱭᱟᱹᱜ ᱠᱟᱹᱱᱟᱹᱧ, ᱢᱮᱱᱠᱷᱟᱱ ᱱᱚᱣᱟ ᱠᱚ ᱠᱟᱛᱷᱟ ᱫᱚ ᱥᱤᱨᱤᱭᱟᱥ ᱠᱟᱛᱷᱟ ᱠᱟᱱᱟ, ᱵᱩᱡᱷᱟᱹᱜ ᱛᱟᱵᱚᱱ ᱯᱮ᱾ ᱚᱱᱟ ᱠᱷᱟᱹᱛᱤᱨ ᱱᱚᱣᱟ ᱵᱷᱤᱰᱤᱭᱳ ᱥᱮᱭᱟᱨ ᱛᱟᱵᱚᱱ ᱯᱮ ᱟᱨ ᱤᱧᱟᱹᱜ ᱠᱟᱛᱷᱟ ᱠᱟᱹᱴᱤᱡ ᱢᱮᱫ ᱞᱩᱛᱩᱨᱟᱜ ᱛᱟᱵᱚᱱ ᱯᱮ᱾ ᱵᱮᱥ ᱠᱟᱛᱷᱟ ᱠᱟᱱᱟ, ᱚᱱᱟ ᱠᱷᱟᱹᱛᱤᱨ ᱥᱮᱭᱟᱨ ᱫᱚᱧ ᱢᱮᱛᱟ ᱯᱮ ᱠᱟᱱᱟ᱾ ᱯᱟᱞᱮ ᱪᱚᱝ ᱚᱠᱚᱭ ᱦᱚᱲᱟᱜ ᱡᱤᱵᱚᱱ ᱨᱮ ᱛᱤᱱ ᱨᱮ ᱪᱮᱫ ᱪᱚᱝ ᱦᱩᱭᱩᱜᱼᱟ, ᱵᱟᱝ ᱞᱟᱹᱭᱩᱜᱚᱜᱼᱟ᱾ ᱤᱱᱟᱹ ᱚᱠᱛᱚ ᱨᱮ ᱯᱟᱞᱮ ᱪᱚᱝ ᱱᱚᱣᱟ ᱠᱚ ᱵᱷᱤᱰᱤᱭᱳ ᱧᱮᱞ ᱠᱟᱛᱮ ᱵᱚᱦᱚᱜ ᱟᱹᱪᱩᱨᱚᱜ ᱛᱟᱭᱟ, ᱵᱚᱦᱚᱜ ᱮᱴᱟᱜ ᱥᱮᱱ ᱟᱹᱪᱩᱨᱚᱜᱼᱟ, ᱥᱩᱭᱥᱟᱭᱤᱰ ᱥᱮᱱ ᱵᱟᱝ ᱠᱟᱛᱮᱫ ᱯᱟᱹᱪᱷᱞᱟᱹ ᱥᱮᱱ ᱡᱩᱫᱤ ᱫᱟᱹᱲᱟᱭ, ᱯᱟᱞᱮ ᱪᱚᱝ ᱮ ᱵᱟᱧᱪᱟᱣ ᱫᱟᱲᱮᱭᱟᱜ ᱜᱮᱪᱚᱝ᱾ ᱚᱱᱟ ᱠᱷᱟᱹᱛᱤᱨ ᱤᱧᱟᱹᱜ ᱢᱚᱴᱳ ᱫᱚ ᱛᱟᱦᱮᱸ ᱠᱟᱱᱟ, ᱤᱧᱟᱹᱜ ᱢᱳᱴᱤᱵᱷ ᱫᱚ ᱛᱟᱦᱮᱸ ᱠᱟᱱᱟ ᱡᱮ ᱡᱟᱦᱟᱸ ᱛᱤᱱᱟᱹᱜ ᱦᱚᱲ ᱜᱮ ᱰᱤᱯᱨᱮᱥᱚᱱ ᱨᱮᱵᱚᱱ ᱪᱟᱞᱟᱜ ᱠᱟᱱᱟ, ᱟᱞᱚᱯᱮ ᱥᱩᱭᱥᱟᱭᱤᱰ ᱛᱟᱵᱚᱱᱟ᱾ ᱢᱟᱹᱱᱢᱤ ᱡᱤᱵᱚᱱ ᱵᱚᱱ ᱧᱟᱢ ᱠᱟᱜᱼᱟ, ᱮᱱᱡᱚᱭ ᱛᱟᱵᱚᱱ ᱯᱮ, ᱵᱮᱥ ᱨᱮ ᱛᱟᱦᱮᱱ ᱛᱟᱵᱚᱱ ᱯᱮ, ᱨᱟᱹᱥᱠᱟᱹ ᱨᱮ ᱛᱟᱦᱮᱱ ᱛᱟᱵᱚᱱ ᱯᱮ᱾ ᱡᱩᱫᱤ ᱚᱲᱟᱜ ᱦᱚᱲ ᱠᱚ ᱵᱟᱝ ᱠᱚ ᱢᱟᱱᱟᱣ ᱵᱟᱛᱟᱜ ᱠᱟᱱᱟ, ᱛᱚᱵᱮ ᱫᱚ ᱧᱤᱨᱩᱜ ᱛᱟᱵᱚᱱ ᱯᱮ, 5-10 ᱵᱚᱨᱥᱚ ᱯᱚᱨᱮ ᱨᱩᱣᱟᱹᱲ ᱛᱟᱵᱚᱱ ᱯᱮ, ᱮᱱᱛᱮ ᱨᱮᱦᱚᱸ ᱜᱚᱡ ᱫᱚ ᱟᱞᱚᱯᱮ ᱜᱩᱡᱩᱜ ᱛᱟᱵᱚᱱᱟ᱾ ᱢᱟ ᱮᱱᱠᱷᱟᱱ ᱥᱟᱱᱟᱢ ᱠᱚ ᱢᱩᱪᱟᱹᱫ ᱨᱮ ᱟᱨ ᱢᱤᱫ ᱫᱷᱟᱣ ᱱᱩᱭ ᱵᱟᱦᱟᱫᱩᱨ ᱥᱚᱨᱮᱱ ᱯᱟᱦᱴᱟ ᱠᱷᱚᱱ ᱞᱟᱥᱟᱬᱦᱮᱫ ᱜᱚᱰ ᱡᱚᱦᱟᱨ᱾